ᱳᱢ ᱥᱟᱱᱛᱤ᱾ 28/1/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ, ᱥᱟᱹᱜᱩᱱ ᱡᱩᱜᱽ ᱨᱤᱱᱤᱡ ᱦᱤᱨᱳ, ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱢᱤᱫ ᱢᱚᱱᱮ ᱢᱚᱱᱮ ᱛᱮ ᱵᱷᱟᱹᱵᱤᱛᱚᱜ ᱨᱮᱱᱟᱜ ᱢᱟᱨᱟᱝ ᱢᱟᱱᱛᱟᱨ ᱛᱮ ᱟᱢ ᱫᱚ ᱵᱩᱡᱷᱩᱱᱫᱟᱨ ᱮᱢ ᱵᱮᱱᱟᱜᱼᱟ᱾ ᱱᱚᱣᱟ ᱢᱟᱱᱛᱟᱨ ᱜᱮ ᱡᱷᱚᱛᱚ ᱯᱟᱯ ᱠᱷᱚᱱᱟᱜ ᱨᱟᱲᱟ ᱫᱩᱜ ᱟᱹᱱᱤᱡ ᱣᱟᱞᱟ ᱠᱟᱱᱟᱭ᱾ ᱫᱩᱞᱟᱹᱲ ᱵᱮᱴᱟ, ᱢᱤᱫ ᱢᱚᱱᱮ ᱢᱚᱱᱮ ᱛᱮ ᱵᱷᱟᱹᱵᱤᱛᱚᱜ ᱨᱮᱱᱟᱜ ᱢᱟᱨᱟᱝ ᱢᱟᱱᱛᱟᱨ ᱛᱮ ᱟᱢ ᱫᱚ ᱵᱩᱡᱷᱚᱱᱫᱟᱨᱮᱢ ᱵᱮᱱᱟᱣᱜᱼᱟ᱾ ᱱᱚᱣᱟ ᱢᱟᱱᱛᱟᱨ ᱜᱮ ᱡᱷᱚᱛᱚ ᱯᱟᱯ ᱠᱷᱚᱱᱟᱜ ᱨᱟᱲᱟ ᱫᱩᱜ ᱟᱹᱱᱤᱡ ᱣᱟᱞᱟ ᱠᱟᱱᱟᱭ᱾ ᱠᱩᱠᱞᱤ, ᱜᱚᱴᱟ ᱜᱮᱭᱟᱱ ᱨᱮᱱᱟᱜ ᱥᱟᱨ ᱪᱮᱫ ᱠᱟᱱᱟ? ᱢᱚᱱᱮ ᱢᱚᱱᱮ ᱛᱮ ᱵᱷᱟᱹᱵᱤᱛ ᱟᱹᱱᱤᱡᱟᱜ ᱱᱤᱥᱟᱹᱱ ᱚᱠᱟ ᱞᱮᱠᱟ ᱦᱩᱭᱩᱜᱼᱟ? ᱜᱚᱴᱟ ᱜᱮᱭᱟᱱ ᱨᱮᱱᱟᱜ ᱥᱟᱨ ᱪᱮᱫ ᱠᱟᱱᱟ? ᱢᱚᱱᱮ ᱢᱚᱱᱮ ᱛᱮ ᱵᱷᱟᱹᱵᱤᱛ ᱟᱹᱱᱤᱡᱟᱜ ᱱᱤᱥᱟᱹᱱ ᱚᱠᱟ ᱞᱮᱠᱟ ᱦᱩᱭᱩᱜᱼᱟ? ᱛᱮᱞᱟ, ᱜᱚᱴᱟ ᱜᱮᱭᱟᱱ ᱨᱮᱱᱟᱜ ᱥᱟᱨ ᱠᱟᱱᱟ, ᱱᱤᱛ ᱤᱧ ᱫᱚ ᱚᱲᱟᱜ ᱛᱮ ᱨᱩᱣᱟᱹᱲ ᱪᱟᱞᱟᱜ ᱦᱩᱭᱩᱜ ᱛᱤᱧᱟ᱾ ᱱᱚᱣᱟ ᱫᱚ ᱟᱹᱰᱤ ᱪᱷᱤ ᱪᱷᱤ ᱫᱩᱱᱤᱭᱟᱹ ᱠᱟᱱᱟ᱾ ᱱᱚᱣᱟ ᱵᱟᱹᱜᱤ ᱚᱴᱚ ᱠᱟᱛᱮ ᱤᱧ ᱫᱚ ᱚᱲᱟᱜ ᱪᱟᱞᱟᱣ ᱦᱩᱭᱩᱜ ᱛᱤᱧᱟ᱾ ᱡᱩᱫᱤ ᱱᱚᱣᱟ ᱜᱮ ᱩᱭᱦᱟᱹᱨ ᱛᱟᱦᱮᱱᱟ, ᱛᱚ ᱚᱱᱟ ᱦᱚᱸ ᱢᱚᱱᱮ ᱢᱚᱱᱮ ᱛᱮ ᱵᱷᱟᱹᱵᱤᱛᱚᱜ ᱜᱮ ᱦᱩᱭᱮᱱᱟ᱾ ᱢᱚᱱᱮ ᱢᱚᱱᱮ ᱛᱮ ᱵᱷᱟᱹᱵᱤᱛᱟᱱ ᱜᱤᱫᱟᱹᱨ ᱜᱮ ᱜᱮᱭᱟᱱ ᱨᱮᱱᱟᱜ ᱵᱤᱪᱟᱹᱨ ᱫᱟᱨᱦᱟ ᱨᱮ ᱯᱟᱭᱨᱟ ᱟᱠᱟᱭ ᱛᱟᱦᱮᱱᱟ᱾ ᱩᱱᱤ ᱜᱮ ᱵᱟᱵᱟ ᱥᱟᱶ ᱢᱤᱴᱷᱟᱹ ᱢᱤᱴᱷᱟᱹ ᱴᱤᱰᱟᱹᱜ ᱴᱤᱰᱟᱹᱜ ᱠᱤᱱ ᱧᱮᱯᱮᱞ ᱨᱚᱯᱚᱲᱟ᱾ ᱫᱚᱥᱟᱨ ᱠᱩᱠᱞᱤ, ᱚᱠᱟ ᱯᱟᱹᱨᱠᱟᱹᱣ ᱨᱮᱱᱟᱜ ᱩᱱᱩᱢ ᱨᱮ ᱡᱤᱣᱤ ᱠᱚ ᱵᱟᱵᱟᱦᱟᱜ ᱩᱭᱦᱟᱹᱨ ᱨᱮ ᱵᱟᱝ ᱠᱚ ᱛᱟᱦᱮᱸ ᱫᱟᱲᱮᱭᱟᱜᱼᱟ? ᱚᱠᱟ ᱯᱟᱹᱨᱠᱟᱹᱣ ᱨᱮᱱᱟᱜ ᱩᱱᱩᱢ ᱨᱮ ᱡᱤᱣᱤ ᱠᱚ ᱵᱟᱵᱟᱦᱟᱜ ᱩᱭᱦᱟᱹᱨ ᱨᱮ ᱵᱟᱝ ᱠᱚ ᱛᱟᱦᱮᱸ ᱫᱟᱲᱮᱭᱟᱜᱼᱟ? ᱛᱮᱞᱟ, ᱡᱩᱫᱤ ᱵᱟᱹᱲᱤᱡ ᱪᱤᱛᱟᱹᱨ ᱧᱮᱞ ᱨᱮᱱᱟᱜ, ᱵᱟᱹᱲᱤᱡ ᱚᱞ ᱠᱚ ᱯᱟᱲᱦᱟᱣ ᱨᱮᱱᱟᱜ ᱯᱟᱹᱨᱠᱟᱹᱣ ᱠᱚ ᱦᱮᱡ ᱟᱠᱟᱣᱫᱮᱭᱟ, ᱛᱚ ᱵᱟᱵᱟ ᱦᱟᱜ ᱩᱭᱦᱟᱹᱨ ᱨᱮ ᱵᱟᱝ ᱮ ᱛᱟᱦᱮᱸ ᱫᱟᱲᱮᱭᱟᱜᱼᱟ᱾ ᱥᱤᱱᱮᱢᱟ ᱠᱟᱱᱟ ᱵᱟᱹᱲᱤᱡᱚᱜ ᱨᱮᱱᱟᱜ ᱫᱩᱣᱟᱹᱨ, ᱡᱟᱦᱟᱸ ᱫᱚ ᱢᱚᱱᱮ ᱨᱮᱱᱟᱜ ᱩᱫᱽᱜᱟᱹᱣ ᱵᱮᱱᱟᱣ ᱠᱚᱭ ᱠᱷᱟᱨᱟᱯ ᱜᱚᱫ ᱠᱟᱜᱼᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱥᱩᱠ ᱫᱟᱛᱟ ᱨᱮᱱ ᱟᱵᱚ ᱜᱤᱫᱟᱹᱨ ᱠᱟᱱᱟ ᱵᱚ᱾ ᱟᱵᱚ ᱫᱚ ᱥᱟᱱᱟᱢ ᱠᱚ ᱥᱩᱠ ᱮᱢᱟ ᱠᱚ ᱦᱩᱭᱩᱜ ᱛᱟᱵᱚᱱᱟ᱾ ᱢᱚᱱᱮᱛᱮ, ᱨᱚᱲᱛᱮ, ᱠᱟᱹᱢᱤ ᱦᱚᱨᱟᱛᱮ ᱚᱠᱚᱭ ᱦᱚᱸ ᱜᱮ ᱫᱩᱠ ᱟᱞᱚ ᱯᱮ ᱮᱢᱟ ᱠᱚᱣᱟ᱾ ᱥᱩᱠ ᱫᱟᱛᱟ ᱨᱮᱱ ᱟᱵᱚ ᱜᱤᱫᱟᱹᱨ ᱠᱟᱱᱟ ᱵᱚ᱾ ᱟᱵᱚ ᱫᱚ ᱥᱟᱱᱟᱢ ᱠᱚ ᱥᱩᱠ ᱮᱢᱟ ᱠᱚ ᱦᱩᱭᱩᱜ ᱛᱟᱵᱚᱱᱟ᱾ ᱢᱚᱱᱮᱛᱮ, ᱨᱚᱲᱛᱮ, ᱠᱟᱹᱢᱤ ᱦᱚᱨᱟᱛᱮ ᱚᱠᱚᱭ ᱦᱚᱸ ᱜᱮ ᱫᱩᱠ ᱟᱞᱚ ᱯᱮ ᱮᱢᱟ ᱠᱚᱣᱟ᱾ ᱫᱚᱥᱟᱨ, ᱯᱟᱲᱦᱟᱣ ᱟᱨ ᱯᱟᱲᱦᱟᱣ ᱟᱹᱱᱤᱡ ᱵᱟᱱᱟᱨ ᱜᱮ ᱟᱹᱰᱤ ᱠᱤᱱ ᱥᱚᱨᱮᱥᱟ᱾ ᱱᱚᱝᱠᱟ ᱥᱚᱨᱮᱥᱟᱱ ᱯᱟᱲᱦᱟᱣ ᱫᱚ ᱛᱤᱥ ᱦᱚᱸ ᱟᱞᱚ ᱯᱮ ᱯᱩᱪᱩᱡᱟ, ᱵᱟᱝ ᱥᱮᱴᱮᱨ ᱟᱞᱚ ᱯᱮ ᱛᱟᱦᱮᱱᱟ᱾ ᱯᱟᱲᱦᱟᱣ ᱟᱨ ᱯᱟᱲᱦᱟᱣ ᱟᱹᱱᱤᱡ ᱵᱟᱱᱟᱨ ᱜᱮ ᱟᱹᱰᱤ ᱠᱤᱱ ᱥᱚᱨᱮᱥᱟ᱾ ᱱᱚᱝᱠᱟᱱ ᱥᱚᱨᱮᱥᱟᱱ ᱯᱟᱲᱦᱟᱣ ᱫᱚ ᱛᱤᱥ ᱦᱚᱸ ᱟᱞᱚ ᱯᱮ ᱯᱩᱪᱩᱡᱟ, ᱵᱟᱝ ᱥᱮᱴᱮᱨ ᱟᱞᱚ ᱯᱮ ᱛᱟᱦᱮᱱᱟ᱾ ᱛᱷᱩᱢ, ᱡᱚᱛᱷᱟᱛ ᱫᱤᱱᱟᱹᱢ ᱜᱮ ᱱᱤᱡᱮ ᱩᱫᱽᱜᱟᱹᱣ ᱨᱮ ᱛᱟᱦᱮᱱ ᱟᱨ ᱡᱷᱚᱛᱚ ᱠᱚᱜᱮ ᱩᱫᱽᱜᱟᱹᱣ ᱮᱢᱚᱜ ᱟᱹᱱᱤᱡ ᱡᱤᱣᱤ ᱥᱮᱵᱟ ᱫᱤᱦᱨᱤ ᱵᱷᱟᱹᱵᱤᱜ ᱢᱮ᱾ ᱡᱚᱛᱷᱟᱛ ᱫᱤᱱᱟᱹᱢ ᱜᱮ ᱱᱤᱡᱚ ᱩᱫᱽᱜᱟᱹᱣ ᱨᱮ ᱛᱟᱦᱮᱱ ᱟᱨ ᱡᱷᱚᱛᱚ ᱠᱚᱜᱮ ᱩᱫᱽᱜᱟᱹᱣ ᱮᱢᱚᱜ ᱟᱹᱱᱤᱡ ᱡᱤᱣᱤ ᱥᱮᱵᱟ ᱫᱤᱦᱨᱤ ᱵᱷᱟᱹᱵᱤᱜ ᱢᱮ᱾ ᱵᱟᱵᱟ ᱫᱟᱫᱟ ᱛᱟᱹᱠᱤᱱ ᱥᱮᱵᱟ ᱫᱤᱦᱨᱤ ᱜᱤᱫᱟᱹᱨ ᱠᱚ ᱥᱚᱦᱟᱜᱽ ᱨᱮᱱᱟᱜ ᱱᱚᱣᱟ ᱥᱤᱨᱯᱟᱹ ᱠᱤᱱ ᱮᱢᱟ ᱠᱚ ᱠᱟᱱᱟ ᱡᱮ ᱜᱤᱫᱟᱹᱨ ᱠᱚ ᱫᱤᱱᱟᱹᱢ ᱜᱮ ᱱᱤᱡᱚ ᱩᱫᱽᱜᱟᱹᱣ ᱨᱮ ᱛᱟᱦᱮᱱ ᱯᱮ ᱟᱨ ᱡᱷᱚᱛᱚ ᱠᱚᱜᱮ ᱩᱫᱽᱜᱟᱹᱣ ᱮᱢᱚᱜ ᱨᱮᱱᱟᱜ ᱯᱚᱨᱚᱵᱽ ᱥᱮ ᱩᱛᱥᱚᱵᱽ ᱢᱟᱱᱟᱣ ᱯᱮ᱾ ᱱᱚᱣᱟᱛᱮ ᱠᱟᱹᱢᱤ ᱦᱚᱨᱟ ᱢᱤᱞᱟᱹᱣ ᱨᱮᱱᱟᱜ, ᱠᱟᱹᱢᱤ ᱦᱚᱨᱟ ᱢᱮᱴᱟᱣ ᱨᱮᱱᱟᱜ ᱡᱟᱦᱟᱸ ᱢᱮᱦᱱᱚᱛ ᱠᱚᱨᱟᱣ ᱦᱩᱭᱩᱜ ᱠᱟᱱᱟ, ᱚᱱᱟ ᱠᱷᱚᱱᱟᱜ ᱯᱮ ᱪᱷᱩᱰᱟᱹᱨᱚᱜᱼᱟ᱾ ᱱᱚᱣᱟ ᱯᱚᱨᱚᱵᱽ ᱥᱮ ᱩᱛᱥᱚᱵᱽ ᱢᱟᱱᱟᱣ ᱯᱮ ᱛᱚ ᱡᱷᱚᱛᱚ ᱞᱮᱠᱟᱱ ᱟᱱᱟᱴ ᱟᱸᱡᱷᱟᱴ ᱥᱚᱢᱚᱥᱥᱟ ᱥᱟᱦᱟ ᱩᱛᱟᱹᱨᱚᱜᱼᱟ ᱟᱨ ᱚᱠᱛᱚ ᱦᱚᱸ ᱵᱟᱝ ᱮᱢᱚᱜ ᱦᱩᱭᱩᱜᱼᱟ᱾ ᱫᱟᱲᱮ ᱠᱚᱦᱚᱸ ᱵᱟᱝ ᱞᱟᱜᱟᱣ ᱞᱟᱹᱠᱛᱤᱜᱼᱟ᱾ ᱠᱩᱥᱤᱛᱮ ᱮᱱᱮᱡ ᱮᱱᱮᱡ ᱛᱮ ᱩᱰᱟᱹᱣ ᱟᱹᱱᱤᱡ ᱯᱷᱟᱹᱨᱤᱥᱛᱟ ᱯᱮ ᱵᱮᱱᱟᱣ ᱩᱛᱟᱹᱨᱚᱜᱼᱟ᱾ ᱦᱤᱛᱞᱟᱹᱭ ᱰᱨᱟᱢᱟ ᱨᱮᱱᱟᱜ ᱨᱟᱡᱽ ᱠᱚ ᱵᱩᱡᱷᱟᱹᱣ ᱯᱮ᱾ ᱱᱚᱣᱟ ᱫᱚ ᱪᱮᱫ ᱦᱚᱸ ᱵᱟᱝ, ᱱᱟᱛᱷᱤᱝ ᱱᱤᱭᱩ ᱨᱮᱱᱟᱜ ᱯᱟᱴ ᱥᱟᱹᱦᱤ ᱠᱚᱨᱟᱣ ᱟᱹᱱᱤᱡ ᱜᱮ ᱵᱤᱱ ᱟᱡᱷᱟᱴ ᱵᱟᱫᱥᱟ ᱥᱮ ᱨᱟᱡᱽ ᱠᱟᱱᱟᱭ᱾ ᱰᱨᱟᱢᱟ ᱨᱮᱱᱟᱜ ᱨᱟᱡᱽ ᱠᱚ ᱵᱩᱡᱽ ᱯᱮ᱾ ᱱᱚᱣᱟ ᱫᱚ ᱪᱮᱫ ᱦᱚᱸ ᱵᱟᱝ, ᱱᱟᱛᱷᱤᱝ ᱱᱤᱭᱩ᱾ ᱱᱟᱛᱷᱤᱝ ᱱᱤᱭᱩ ᱨᱮᱱᱟᱜ ᱯᱟᱴ ᱥᱟᱹᱦᱤ ᱠᱚᱨᱟᱣ ᱟᱹᱱᱤᱡ ᱜᱮ ᱵᱤᱱ ᱟᱡᱷᱟᱴ ᱵᱟᱫᱥᱟ ᱥᱮ ᱨᱟᱡᱽ ᱠᱟᱱᱟᱭ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾